ᱛᱤᱱ ᱫᱷᱟᱣ ᱤᱧ ᱞᱟᱹᱭᱟ, ᱟᱭᱟᱜ ᱩᱵ ᱢᱟ ᱚᱰᱚᱠ ᱠᱟᱛᱮ ᱥᱟᱵ ᱟᱠᱟᱫ ᱛᱟᱭ᱾ ᱤᱧᱟᱹᱜ ᱠᱟᱛᱷᱟ ᱫᱚᱭ ᱟᱸᱡᱚᱢᱟ ᱪᱤᱠᱟᱹᱛᱮ? ᱮᱭᱟᱧ ᱵᱟᱲᱟᱭᱟ, ᱟᱫᱚ ᱩᱱᱟᱹᱜ ᱮᱢ ᱵᱷᱩᱞᱟᱹᱣ ᱠᱚᱣᱟ ᱥᱮ? ᱠᱷᱟᱹᱞᱤ ᱩᱱᱟᱹᱜ ᱠᱷᱟᱹᱞᱤᱢ ᱦᱚᱦᱚ ᱦᱚᱪᱚᱜᱼᱟ᱾ ᱦᱤᱡᱩᱜᱼᱟᱭ ᱪᱤᱠᱟᱹᱛᱮ? ᱟᱭᱟᱝ ᱵᱤᱧ ᱢᱟ ᱚᱰᱚᱠ ᱠᱟᱛᱮ ᱥᱟᱵ ᱟᱠᱟᱫ ᱛᱟᱭ, ᱚᱸᱰᱮ ᱢᱮᱱᱟᱭᱟ᱾ ᱚᱱᱟ ᱛᱮᱜᱮ ᱛᱚ ᱤᱧᱟᱹᱜ ᱠᱟᱛᱷᱟ ᱫᱚ ᱵᱟᱭ ᱟᱸᱡᱚᱢ ᱧᱟᱢᱮᱜᱼᱟ᱾ ᱪᱮᱫ ᱱᱟ ᱮᱱᱟᱱ ᱠᱷᱚᱱᱮᱢ ᱢᱮᱱᱫᱟ ᱡᱮ ᱟᱭᱟᱝ ᱵᱤᱧ ᱫᱚ ᱪᱮᱫᱟᱜ ᱮ ᱦᱤᱡᱩᱜ, ᱚᱰᱚᱠ ᱠᱟᱛᱮ ᱥᱟᱵ ᱟᱠᱟᱫ ᱛᱟᱭ? ᱟᱫᱚ ᱵᱟᱠᱷᱟᱱ ᱫᱚ ᱚᱸᱰᱮ ᱚᱰᱚᱠ ᱠᱟᱛᱮ ᱵᱟᱢ ᱥᱟᱵ ᱞᱮᱫ ᱛᱮ? ᱪᱮᱫ ᱤᱧ ᱥᱟᱵ ᱟᱠᱟᱫᱟ ᱚᱰᱚᱠ ᱠᱟᱛᱮ? ᱪᱮᱫ ᱤᱧ ᱥᱟᱵ ᱟᱠᱟᱫᱟ ᱚᱰᱚᱠ ᱠᱟᱛᱮ? ᱦᱮᱸ ᱱᱟ? ᱪᱮᱫ ᱮᱢ ᱥᱟᱵ ᱞᱮᱜᱼᱟ ᱚᱸᱰᱮ? ᱢᱳᱵᱟᱭᱤᱞ᱾ ᱛᱚᱵᱮ ᱵᱟᱪᱷᱟ, ᱚᱱᱟ ᱡᱟᱦᱟᱸ ᱢᱳᱵᱟᱭᱤᱞ ᱮᱢ ᱥᱟᱵ ᱞᱮᱫ ᱫᱚ, ᱚᱱᱟ ᱫᱚ ᱚᱠᱚᱭᱟᱜ ᱛᱟᱦᱮᱸ ᱠᱟᱱᱟ? ᱮᱱᱟ ᱟᱫᱚ ᱚᱱᱟ ᱜᱮ ᱢᱮᱛᱟ ᱠᱚᱢ, ᱟᱭᱟᱝ ᱵᱤᱧ ᱫᱚ ᱢᱳᱵᱟᱭᱤᱞ ᱮ ᱧᱮᱞ ᱫᱟ, ᱵᱟᱭ ᱦᱤᱡᱩᱜᱼᱟ᱾ ᱟᱢ ᱫᱚ ᱪᱮᱫ ᱮᱢ ᱢᱮᱱᱫᱟ? ᱟᱭᱟᱝ ᱵᱤᱧ ᱚᱰᱚᱠ ᱠᱟᱛᱮ ᱮ ᱥᱟᱵ ᱟᱠᱟᱫ ᱛᱟᱭᱟ᱾ ᱟᱫᱚ ᱦᱮᱸ ᱛᱚᱭᱟ, ᱢᱳᱵᱟᱭᱤᱞ ᱫᱚ ᱟᱢᱟᱜ ᱜᱮᱛᱚ᱾ ᱛᱚ ᱚᱱᱟ ᱢᱳᱵᱟᱭᱤᱞ ᱠᱟᱛᱷᱟᱢ ᱞᱟᱹᱭ ᱞᱮᱫᱟ? ᱢᱳᱵᱟᱭᱤᱞ ᱠᱟᱛᱷᱟ ᱵᱟᱹᱧ ᱞᱟᱹᱭ ᱟᱠᱟᱫᱟ᱾ ᱛᱚ ᱢᱳᱵᱟᱭᱤᱞ ᱫᱚ ᱟᱢᱟᱜ ᱜᱮᱛᱚ, ᱚᱰᱚᱠ ᱠᱟᱛᱮᱢ ᱥᱟᱵ ᱟᱠᱟᱫ ᱛᱟᱢᱟ᱾ ᱢᱟᱱᱮ ᱟᱢ ᱡᱩᱫᱤ ᱡᱟᱦᱟᱸ ᱛᱤᱥ ᱡᱟᱶᱟᱭ ᱚᱲᱟᱜ ᱨᱮᱢ ᱪᱟᱞᱟᱣ ᱞᱮᱱᱠᱷᱟᱱ, ᱢᱚᱱᱮ ᱠᱟᱜ ᱢᱮ ᱟᱢ ᱡᱟᱶᱟᱭ ᱛᱟᱵᱮᱱ ᱟᱵᱮᱱ ᱢᱟᱱᱮ ᱜᱚ ᱵᱟᱵᱟ ᱚᱲᱟᱜ ᱮᱢ ᱤᱫᱤ ᱟᱠᱟᱫᱮᱭᱟ᱾ ᱟᱫᱚ ᱟᱢ ᱵᱟᱵᱟ ᱡᱩᱫᱤ ᱢᱮᱛᱟᱢ, "ᱮ ᱵᱤᱴᱤ, ᱡᱟᱶᱟᱭ ᱫᱚᱭ ᱚᱠᱟᱭᱮᱱᱟ?" ᱟᱫᱚ ᱡᱟᱶᱟᱭ ᱡᱩᱫᱤ ᱚᱲᱟᱜ ᱨᱮ ᱢᱳᱵᱟᱭᱤᱞ ᱮ ᱧᱮᱞ ᱠᱷᱟᱱ, ᱟᱢ ᱵᱟᱵᱟ ᱫᱚ ᱪᱮᱫ ᱮᱢ ᱢᱮᱛᱟᱭᱟ? "ᱮ ᱵᱟ, ᱩᱱᱤ ᱫᱚ ᱚᱰᱚᱠ ᱠᱟᱛᱮ ᱮ ᱥᱟᱵ ᱟᱠᱟᱫ ᱛᱟᱭᱟ᱾" ᱚᱱᱠᱟᱢ ᱢᱮᱛᱟᱭᱟ ᱵᱟᱝᱟ? ᱟᱪᱪᱷᱟ, ᱚᱱᱟ ᱠᱚ ᱠᱟᱛᱷᱟ ᱠᱚᱫᱚ ᱵᱟᱫ ᱠᱟᱜ ᱢᱮ᱾ ᱟᱪᱪᱷᱟ, ᱞᱟᱹᱭ ᱢᱮ ᱥᱮ, ᱚᱱᱛᱮ ᱨᱮ ᱪᱮᱫ ᱮᱢ ᱪᱤᱠᱟᱹᱭᱮᱫ ᱛᱟᱦᱮᱸᱜᱼᱟ ᱢᱳᱵᱟᱭᱤᱞ ᱵᱟᱫᱮ ᱟᱨᱦᱚᱸ? ᱪᱮᱫ ᱮᱢ ᱪᱤᱠᱟᱹᱭᱮᱫ ᱛᱟᱦᱮᱸᱫ? ᱰᱮᱱᱥᱟᱨ ᱠᱩᱲᱤ ᱜᱤᱫᱽᱨᱟᱹ ᱢᱮᱱᱟᱜ ᱟᱠᱟᱫ ᱠᱚᱣᱟ, ᱠᱩᱞᱤ ᱵᱟᱲᱟᱭᱮᱫ ᱠᱚ ᱛᱟᱦᱮᱸᱫ, "ᱵᱤᱴᱤ, ᱟᱯᱮ ᱫᱚᱯᱮ ᱚᱠᱟ ᱨᱮᱱ ᱠᱟᱱᱟ?" ᱚᱱᱠᱟᱢ ᱠᱩᱞᱤᱭᱮᱫ ᱠᱚ ᱛᱟᱦᱮᱸᱜᱼᱟ ᱵᱟᱝ? ᱛᱟᱦᱞᱮ ᱪᱮᱫ ᱱᱟ? ᱟᱢ ᱛᱤᱱ ᱢᱟᱨᱟᱝ ᱪᱤᱞᱤ ᱪᱚᱝ ᱵᱟᱹᱧ ᱞᱟᱹᱭᱟ᱾ ᱟᱪᱪᱷᱟ ᱵᱟᱵᱞᱩ, ᱱᱤᱭᱟᱹ ᱩᱢᱮᱨ ᱨᱮᱦᱚᱸ ᱠᱩᱲᱤ ᱠᱚᱢ ᱠᱚᱭᱚᱜ ᱵᱟᱲᱟᱭᱮᱫ ᱠᱚᱣᱟ? ᱛᱮ ᱠᱩᱲᱤ ᱵᱟᱝ ᱠᱚᱭᱚᱜ ᱠᱟᱛᱮ ᱛᱟᱦᱞᱮ ᱩᱱᱠᱩ ᱵᱩᱲᱦᱤ ᱠᱚᱧ ᱠᱚᱭᱚᱜ ᱠᱚᱣᱟ ᱤᱧ ᱫᱚ? ᱠᱷᱟᱨᱟᱯ ᱮᱢ ᱵᱩᱡᱷᱟᱹᱣᱟ᱾ ᱟᱸᱡᱚᱢ ᱢᱮ, ᱠᱩᱲᱤ ᱵᱩᱲᱦᱤ ᱠᱚᱫᱚ ᱟᱞᱚᱢ ᱠᱚᱭᱚᱜ ᱵᱟᱲᱟ ᱠᱚᱣᱟ᱾ ᱪᱮᱫᱟᱜ? ᱤᱧ ᱢᱤᱫᱴᱟᱝ ᱠᱟᱹᱦᱱᱤᱧ ᱞᱟᱹᱭᱟᱢᱟ, ᱟᱸᱡᱚᱢ ᱢᱮ᱾ ᱠᱚᱲᱟ ᱠᱚ ᱟᱸᱡᱚᱢ ᱯᱮᱭᱟ, ᱥᱮᱫᱟᱭ ᱫᱚ ᱠᱩᱫᱩᱢ ᱠᱟᱹᱦᱱᱤ ᱫᱚ ᱵᱩᱰᱤ ᱜᱚ ᱛᱟᱠᱚ ᱠᱚ ᱞᱟᱹᱭᱮᱫ ᱛᱟᱦᱮᱸᱫ, ᱢᱟᱢᱟ ᱜᱚ ᱛᱟᱠᱚ, ᱱᱮᱛᱟᱨ ᱫᱚ ᱡᱷᱤᱞᱤᱠ ᱞᱮᱠᱟᱱ ᱠᱩᱲᱤ ᱦᱚᱸᱠᱚ ᱞᱟᱹᱭᱟ ᱵᱟ ᱠᱩᱫᱩᱢ ᱠᱟᱹᱦᱱᱤ᱾ ᱢᱟ ᱞᱟᱹᱭ ᱢᱮ, ᱪᱮᱫ ᱛᱟᱢ? ᱤᱧᱤᱧ ᱞᱟᱹᱭᱟ, ᱟᱢ ᱟᱸᱡᱚᱢᱟᱢ ᱥᱮ ᱵᱟᱝᱟ? ᱦᱮᱸ, ᱟᱸᱡᱚᱢ ᱫᱟᱹᱧ ᱢᱟ᱾ ᱞᱟᱹᱭ ᱢᱮ ᱢᱟ᱾ ᱵᱷᱳᱡᱽᱯᱩᱨᱤ? ᱤ ᱥᱟᱞᱟ, ᱱᱩᱠᱩ ᱚᱠᱟᱨᱮᱱ ᱡᱟᱱᱟᱢ ᱦᱚᱲ ᱭᱟ? ᱱᱩᱠᱩ ᱫᱚ ᱪᱤᱞᱤ ᱦᱚᱲ ᱭᱟ? ᱦᱟᱭᱟ, ᱥᱟᱱᱛᱟᱲ ᱠᱟᱛᱮ ᱵᱷᱳᱡᱽᱯᱩᱨᱤ ᱨᱮᱫᱚ ᱪᱮᱫ ᱢᱚᱡᱟ ᱢᱮᱱᱟᱜᱼᱟ? ᱵᱷᱳᱡᱽᱯᱩᱨᱤ ᱥᱮᱨᱮᱧ ᱯᱮ ᱵᱟᱲᱟᱭᱟ ᱪᱮᱫ ᱞᱮᱠᱟᱱᱟ? ᱟᱸᱡᱚᱢ ᱯᱮ ᱛᱟᱦᱞᱮ, ᱵᱷᱳᱡᱽᱯᱩᱨᱤ ᱨᱮᱱᱟᱜ ᱤᱧ ᱞᱟᱹᱭᱮᱫ ᱛᱟᱵᱚᱱᱟ, ᱴᱷᱤᱠ ᱜᱮᱭᱟ? ᱛᱤᱱᱟᱹᱜ ᱢᱚᱡᱽ ᱟᱵᱚ ᱥᱟᱱᱛᱟᱲᱟᱜ ᱨᱚᱲ ᱛᱟᱵᱚᱱ᱾ ᱮ ᱵᱟᱵᱟ, ᱵᱟᱵᱟᱭᱟ, ᱥᱟᱞᱟ ᱜᱚᱨᱚᱵᱽ ᱜᱮᱢ ᱟᱹᱭᱠᱟᱹᱣᱟ, ᱱᱩᱠᱩ ᱵᱷᱳᱡᱽᱯᱩᱨᱤ ᱥᱮᱬᱟᱭᱮᱫ ᱠᱚᱣᱟ᱾ ᱮᱱᱟ ᱢᱟ ᱵᱷᱳᱡᱽᱯᱩᱨᱤ ᱥᱮᱨᱮᱧ ᱟᱠᱚ ᱢᱮ ᱢᱟ ᱛᱚ᱾ ᱥᱮᱨᱮᱧ ᱟᱠᱚ ᱢᱮ ᱢᱟ᱾ ᱠᱷᱟᱹᱞᱤ ᱛᱟᱯᱮ ᱵᱷᱳᱡᱽᱯᱩᱨᱤ ᱵᱟᱭᱟ, ᱥᱟᱱᱛᱟᱲ ᱦᱩᱭ ᱠᱟᱛᱮ᱾ ᱟᱪᱪᱷᱟ, ᱥᱟᱱᱛᱟᱲ ᱟᱠᱷᱲᱟ ᱨᱮ ᱵᱷᱳᱡᱽᱯᱩᱨᱤ ᱯᱮ ᱠᱷᱚᱡᱚᱜ ᱠᱟᱱᱟ, ᱢᱤᱫ ᱫᱤᱱ ᱜᱟᱱ ᱵᱷᱳᱡᱽᱯᱩᱨᱤ ᱟᱠᱷᱲᱟ ᱨᱮ ᱥᱟᱱᱛᱟᱲ ᱠᱚ ᱥᱮᱨᱮᱧ ᱠᱟᱫᱟ? ᱵᱟᱠᱚ ᱫᱟᱲᱮᱭᱟᱜᱼᱟ, ᱫᱷᱮᱡ ᱵᱟᱹᱱᱩᱜ ᱛᱟᱠᱚᱣᱟ᱾ ᱟᱵᱚᱣᱟᱜ ᱜᱮ ᱵᱮᱥᱟ, ᱵᱩᱡᱷᱟᱹᱣ ᱠᱮᱜᱼᱟ ᱯᱮ? ᱛᱚᱵᱮ ᱪᱚᱞᱚ, ᱱᱚᱝᱠᱟ ᱱᱚᱝᱠᱟ᱾ ᱦᱚᱸ, ᱮᱢ ᱛᱟᱵᱚᱱᱟᱹᱧ᱾ ᱟᱫᱚ ᱚᱱᱮ ᱟᱯᱮ ᱢᱟ ᱵᱷᱳᱡᱽᱯᱩᱨᱤ ᱜᱮ᱾ ᱟᱪᱪᱷᱟ, ᱜᱚᱜᱚ ᱛᱟᱠᱚ ᱪᱮᱫ ᱯᱮ ᱢᱮᱱᱫᱟ, ᱵᱷᱳᱡᱽᱯᱩᱨᱤ ᱥᱮᱫ ᱞᱤᱧ ᱪᱟᱞᱟᱜᱼᱟ? ᱧᱮᱞ ᱯᱮ, ᱱᱩᱠᱩ ᱫᱚ ᱥᱟᱱᱛᱟᱲ ᱠᱚ ᱠᱷᱚᱡᱚᱜ ᱠᱟᱱᱟ᱾ ᱟᱯᱮ, ᱮ, ᱱᱩᱠᱩ ᱦᱚᱲ ᱫᱚᱠᱚ ᱵᱟᱝ ᱠᱟᱱᱟ ᱭᱟ, ᱱᱩᱠᱩ ᱫᱚ ᱭᱟ ᱪᱤᱞᱤ ᱠᱟᱱ ᱪᱚᱠᱚ? ᱮ ᱵᱟᱹᱵᱩ, ᱡᱟᱦᱟᱸᱭ ᱡᱟᱦᱟᱸᱭ ᱵᱷᱳᱡᱽᱯᱩᱨᱤ ᱯᱮ ᱢᱮᱱᱫᱟ, ᱦᱮᱡ ᱞᱮᱱ ᱯᱮ, ᱦᱮᱡ ᱞᱮᱱ ᱯᱮ᱾ ᱮ ᱠᱚᱲᱟ ᱠᱚ, ᱟᱸᱡᱚᱢ ᱯᱮ ᱥᱮ ᱭᱟ, ᱟᱨ ᱪᱮᱫ ᱜᱮ ᱟᱞᱚ ᱯᱮ ᱢᱮᱛᱟ ᱠᱚᱣᱟ, ᱛᱟᱦᱮᱸ ᱦᱚᱪᱚ ᱠᱚᱯᱮ᱾ ᱟᱪᱪᱷᱟ, ᱵᱷᱳᱡᱽᱯᱩᱨᱤ ᱚᱠᱚᱭ ᱚᱠᱚᱭ ᱯᱮ ᱢᱮᱱᱫᱟ, ᱦᱮᱡ ᱞᱮᱱ ᱯᱮ᱾ ᱟᱯᱮ ᱢᱮᱱᱫᱟ ᱛᱚ? ᱟᱪᱪᱷᱟ, ᱦᱟᱸᱰᱮ ᱦᱤᱡᱩᱜ ᱯᱮ, ᱦᱤᱡᱩᱜ ᱯᱮ᱾ ᱟᱪᱪᱷᱟ, ᱩᱱᱠᱩ ᱠᱚᱲᱟ ᱢᱤᱫ ᱫᱷᱟᱣ ᱱᱚᱛᱮ ᱞᱮᱠᱚ ᱯᱮ᱾ ᱮ, ᱦᱤᱡᱩᱜ ᱯᱮᱭᱟ᱾ ᱵᱷᱳᱡᱽᱯᱩᱨᱤᱧ ᱞᱟᱜᱟᱣ ᱯᱮᱭᱟ, ᱦᱤᱡᱩᱜ ᱯᱮ᱾ ᱦᱤᱡᱩᱜ ᱯᱮᱭᱟ᱾ ᱟᱲᱟᱜ ᱟᱠᱚ ᱢᱮᱥᱮ, ᱟᱲᱟᱜ ᱟᱠᱚ ᱢᱮᱥᱮ, ᱟᱲᱟᱜ ᱟᱠᱚ ᱢᱮ, ᱟᱲᱟᱜ ᱟᱠᱚ ᱢᱮ᱾ ᱟᱪᱪᱷᱟ, ᱦᱟᱯᱮ, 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 ᱦᱟᱯᱮ᱾ ᱦᱮᱸ᱾ ᱟᱪᱪᱷᱟ ᱵᱟᱹᱵᱩ, ᱵᱷᱳᱡᱽᱯᱩᱨᱤ ᱪᱟᱹᱭ? ᱟᱪᱪᱷᱟ, ᱟᱨ ᱚᱠᱚᱭ ᱢᱮᱱᱟᱜ ᱯᱮᱭᱟ ᱵᱷᱳᱡᱽᱯᱩᱨᱤ ᱵᱟᱞᱟ? ᱫᱮᱞᱟ ᱦᱤᱡᱩᱜ ᱯᱮ᱾ ᱦᱤᱡᱩᱜ ᱯᱮ ᱫᱮᱞᱟ᱾ ᱱᱩᱭᱴᱟᱜ ᱵᱟᱹᱵᱩ ᱜᱤᱫᱽᱨᱟᱹ ᱪᱮᱫᱟᱜ ᱵᱷᱳᱡᱽᱯᱩᱨᱤ ᱠᱷᱚᱡᱚᱜ ᱠᱟᱱᱟ ᱯᱮ ᱵᱟᱲᱟᱭᱟ? ᱥᱟᱞᱟ 2 ᱜᱤᱞᱟᱹᱥ ᱦᱟᱺᱰᱤ ᱧᱩ ᱟᱹᱜᱩ ᱠᱟᱫᱟ ᱟᱨ ᱢᱮᱱᱫᱟ ᱵᱷᱳᱡᱽᱯᱩᱨᱤ ᱱᱚᱜᱼᱚ ᱱᱚᱝᱠᱟ᱾ ᱥᱚᱡᱷᱮᱢ ᱛᱤᱸᱜᱩ ᱞᱮᱱᱠᱷᱟᱱ ᱫᱚ ᱥᱟᱱᱛᱟᱲᱟᱜ ᱜᱮᱢ ᱠᱷᱚᱡᱽ ᱠᱮᱭᱟ᱾ ᱥᱟᱞᱟ 2 ᱜᱤᱞᱟᱹᱥ ᱧᱩ ᱠᱟᱛᱮ ᱵᱷᱳᱡᱽᱯᱩᱨᱤ ᱠᱚ ᱠᱷᱚᱡᱚᱜ ᱠᱟᱱᱟ ᱭᱟ, ᱢᱟᱥᱮ, ᱢᱟᱥᱮ᱾ ᱪᱮᱫ ᱠᱟᱹᱦᱱᱤ ᱞᱤᱧ ᱞᱟᱹᱭᱮᱫ ᱛᱟᱦᱮᱱᱟ, ᱚᱱᱟ ᱦᱚᱸᱠᱚ ᱦᱤᱲᱤᱧ ᱦᱚᱪᱚ ᱠᱤᱫᱤᱧᱟ᱾ ᱛᱟᱨ ᱢᱟᱱᱮ ᱟᱯᱮ ᱫᱚ ᱵᱟᱵᱟ ᱛᱟᱠᱚ ᱫᱚ ᱵᱟᱵᱟ ᱫᱚ ᱵᱟᱯᱮ ᱢᱮᱛᱟ ᱠᱚᱣᱟ, ᱰᱟᱹᱰᱤ ᱯᱮ ᱦᱚᱦᱚ ᱟᱠᱚ ᱠᱟᱱᱟ ᱵᱟᱭᱟ᱾ ᱵᱷᱳᱡᱽᱯᱩᱨᱤ ᱛᱮ ᱰᱟᱹᱰᱤ, ᱥᱮ ᱯᱷᱟᱫᱟᱨ ᱪᱟᱫᱟᱨ ᱪᱤᱞᱤ ᱠᱚ? ᱥᱟᱞᱟ ᱛᱤᱱᱟᱹᱜ ᱢᱚᱡᱽ ᱥᱟᱱᱛᱟᱲ ᱨᱚᱲ ᱛᱟᱵᱚᱱ ᱵᱷᱳᱡᱽᱯᱩᱨᱤ, ᱪᱚᱯᱚᱡ ᱟᱯᱮ ᱵᱷᱳᱡᱽᱯᱩᱨᱤ ᱟᱸᱡᱚᱢ ᱠᱟᱛᱮ᱾ ᱥᱟᱞᱟ ᱡᱚᱛᱚ ᱯᱮ ᱪᱟᱵᱟ ᱠᱮᱫᱟ ᱥᱟᱱᱛᱟᱲᱟᱜ ᱫᱚ᱾ ᱟᱪᱪᱷᱟ ᱪᱚᱞᱚ, ᱠᱚᱲᱟ ᱠᱚ ᱡᱚᱠᱷᱚᱱ ᱠᱚ ᱠᱷᱚᱡᱚᱜ ᱠᱟᱱᱟ ᱢᱤᱫᱴᱮᱱ ᱵᱷᱳᱡᱽᱯᱩᱨᱤ, ᱛᱚᱵᱮ ᱞᱟᱦᱟᱧ ᱥᱮᱴᱤᱝ ᱦᱚᱴᱚ ᱠᱟᱜ ᱞᱮᱜᱮ, ᱵᱤᱱᱟᱹ ᱥᱮᱴᱤᱝ ᱛᱮᱫᱚ ᱵᱟᱝ ᱜᱟᱱᱚᱜᱼᱟ᱾ ᱴᱷᱤᱠ ᱜᱮᱭᱟ, ᱢᱤᱫᱴᱮᱱ ᱜᱮ ᱵᱷᱳᱡᱽᱯᱩᱨᱤ᱾ ᱦᱩᱭᱱᱟ ᱛᱚ? ᱦᱮᱸ, ᱩᱥᱠᱮ ᱵᱟᱫ ᱛᱷᱤᱨ ᱛᱷᱟᱨ ᱯᱮ ᱛᱟᱦᱮᱱ ᱛᱟᱵᱚᱱᱟ᱾ ᱴᱷᱤᱠ ᱜᱮᱭᱟ? ᱛᱚ ᱱᱟᱥᱮᱱᱟᱜ ᱤᱧ ᱥᱮᱴᱤᱝ ᱦᱚᱴᱚ ᱠᱟᱜ ᱞᱮᱜᱮ᱾ ᱪᱚᱞᱚ ᱢᱤᱫᱴᱮᱱ ᱥᱮᱨᱮᱧ ᱟᱠᱚ ᱢᱮ, ᱢᱤᱫᱴᱮᱱ ᱥᱮᱨᱮᱧ ᱟᱠᱚ ᱢᱮ ᱢᱟ᱾ ᱤᱧ ᱵᱷᱳᱡᱽᱯᱩᱨᱤᱧ ᱥᱮᱴᱤᱝ ᱦᱚᱴᱚ ᱠᱟᱜ ᱠᱟᱱᱟ᱾ ᱪᱟᱞᱟᱜ ᱢᱮ, ᱥᱮᱨᱮᱧ ᱢᱮᱥᱮ᱾ ᱢᱤᱫᱴᱮᱱ ᱥᱮᱨᱮᱧ᱾